ᱥᱴᱟᱨᱴᱤᱝ ᱠᱮᱜᱼᱟ ᱨᱚᱦᱚᱭ ᱫᱚ ᱛᱟᱵᱚᱱ᱾ ᱱᱚᱜᱼᱚᱭ ᱧᱮᱞ ᱯᱮ ᱢᱟᱛᱨᱚ ᱦᱳᱭ, ᱥᱮᱴᱮᱨ ᱟᱠᱟᱱᱟ, ᱦᱟᱹᱠᱩ ᱯᱷᱨᱟᱭ ᱠᱚ᱾ ᱦᱟᱹᱠᱩᱭ ᱪᱚᱯ ᱠᱟᱱᱟ᱾ ᱪᱚᱯ ᱢᱮᱱᱟᱜᱼᱟ ᱱᱟᱦᱟᱜ, ᱪᱚᱯ᱾ ᱥᱤᱵᱤᱞᱟᱜ ᱠᱟᱱᱟ? ᱥᱤᱵᱤᱞᱟᱜ ᱠᱟᱱᱟ ᱥᱮ? ᱪᱮᱫ ᱮ ᱟᱹᱜᱩ ᱠᱮᱜᱼᱟ? ᱦᱟᱭ, ᱦᱮᱞᱳ, ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱱᱟᱣᱟ ᱵᱞᱚᱜ ᱥᱟᱶ ᱥᱟᱹᱜᱩᱱ ᱫᱟᱨᱟᱢ ᱡᱚᱦᱟᱨ᱾ ᱟᱨ ᱛᱮᱦᱮᱧ ᱫᱚ ᱛᱟᱵᱚᱱ 21 ᱛᱟᱹᱨᱤᱠᱷ ᱠᱟᱱᱟ, ᱢᱮᱱᱫᱚ ᱢᱚᱝᱜᱚᱞᱵᱟᱨ ᱠᱟᱱᱟ ᱦᱟᱸᱜ ᱛᱟᱵᱚᱱ᱾ ᱥᱮᱛᱟᱜ ᱥᱮᱛᱟᱜ ᱱᱚᱜᱼᱚ ᱱᱚᱝᱠᱟ ᱵᱞᱚᱜ ᱛᱮᱭᱟᱨ ᱦᱩᱭᱩᱜ ᱠᱟᱱᱟ ᱛᱟᱵᱚᱱ, ᱥᱴᱟᱨᱴ ᱦᱩᱭᱩᱜ ᱠᱟᱱᱟ ᱛᱮᱦᱮᱧ ᱦᱟᱸᱜ᱾ ᱟᱨ ᱡᱟᱹᱯᱩᱫ ᱟᱠᱟᱱᱟ ᱱᱚᱝᱠᱟ, ᱡᱟᱹᱯᱩᱫ ᱵᱟᱲᱟ ᱟᱠᱟᱫ ᱧᱤᱫᱟᱹ ᱴᱤᱯᱤᱠ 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 ᱛᱟᱦᱮᱱᱟ᱾ ᱟᱨ ᱫᱟᱜᱮᱫ, ᱱᱤᱛᱚᱜ ᱫᱚ ᱵᱟᱭ ᱫᱟᱜᱮᱜᱼᱟ, ᱱᱟᱥᱮ ᱱᱟᱥᱮ ᱡᱷᱤᱯᱤᱨ ᱡᱷᱤᱯᱤᱨ ᱱᱟᱥᱮ ᱱᱟᱥᱮ ᱡᱚᱨᱚᱭᱮᱜᱼᱟ, ᱱᱟᱥᱮ ᱱᱟᱥᱮ ᱡᱚᱨᱚᱭᱮᱜᱼᱟ ᱡᱷᱤᱯᱤᱨ ᱡᱷᱤᱯᱤᱨ ᱫᱷᱟᱨᱟ᱾ ᱱᱚᱜᱼᱚ ᱱᱚᱝᱠᱟ ᱛᱟᱵᱚᱱ, ᱱᱚᱝᱠᱟᱭ ᱫᱟᱜ ᱟᱠᱟᱫᱟᱭ᱾ ᱟᱨ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱵᱞᱚᱜ ᱨᱮ ᱠᱚᱱᱴᱤᱱᱤᱭᱩ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱫᱮᱞᱟ, ᱫᱟᱹᱛᱟᱹᱱᱤ ᱟᱹᱣᱨᱤ ᱫᱟᱹᱛᱟᱹᱱᱤ ᱦᱩᱭᱩᱜᱼᱟ, ᱚᱠᱛᱚ ᱠᱚ ᱟᱨ 8 ᱵᱟᱡᱟᱣ ᱦᱩᱭᱱᱟ, 8 ᱵᱟᱡᱟᱣ ᱦᱩᱭᱱᱟ ᱮᱠᱫᱚᱢ ᱥᱮᱛᱟᱜ ᱥᱮᱛᱟᱜ᱾ ᱪᱮᱫ ᱯᱮ ᱞᱟᱹᱭᱟ, ᱟᱨ ᱫᱟᱹᱛᱟᱹᱱᱤ ᱦᱚᱸ ᱟᱹᱣᱨᱤ ᱫᱟᱹᱛᱟᱹᱱᱤ ᱦᱩᱭᱩᱜᱼᱟ᱾ ᱱᱚᱜᱼᱚ ᱱᱚᱝᱠᱟ ᱱᱟᱡᱟᱨᱟ, ᱚᱱᱠᱟ ᱧᱮᱞᱚᱜ ᱠᱟᱱᱟ ᱵᱟᱲᱜᱮ ᱥᱮᱱ, ᱜᱨᱤᱱ ᱜᱨᱤᱱ, ᱦᱟᱹᱨᱭᱟᱹᱲ ᱜᱮ ᱧᱮᱞᱚᱜ ᱠᱟᱱᱟ, ᱦᱟᱹᱨᱭᱟᱹᱲ ᱜᱮ᱾ ᱡᱟᱹᱯᱩᱫ ᱫᱤᱱ ᱫᱚ ᱱᱚᱝᱠᱟ ᱦᱟᱹᱨᱭᱟᱹᱲ ᱜᱮ ᱧᱮᱞᱚᱜᱼᱟ, ᱥᱤᱛᱩᱝ ᱫᱤᱱ ᱫᱚ ᱯᱩᱨᱟᱹ ᱜᱚᱡ ᱪᱟᱵᱟᱜᱼᱟ ᱱᱚᱣᱟ ᱠᱚᱫᱚ, ᱯᱩᱸᱰ ᱜᱮ ᱪᱮᱫ ᱛᱮᱫ ᱦᱚᱸ ᱵᱟᱭ ᱛᱟᱦᱮᱱᱟ᱾ ᱵᱨᱟᱥ ᱦᱩᱭᱩᱜ ᱠᱟᱱᱟ᱾ ᱢᱟᱹᱨᱤᱪ ᱠᱚ ᱚᱱᱟ ᱠᱚ ᱫᱟᱨᱮ ᱠᱟᱱᱟ, ᱢᱟᱹᱨᱤᱪ, ᱦᱩᱲᱩ ᱢᱟᱹᱨᱤᱪ, ᱚᱱᱟ ᱠᱚᱨᱮ ᱦᱩᱲᱩ ᱢᱟᱹᱨᱤᱪ, ᱚᱱᱟ ᱠᱚᱨᱮ ᱟᱨ ᱠᱟᱹᱢᱨᱩ ᱟᱲᱟᱜ ᱵᱟᱹᱫᱽ᱾ ᱵᱩᱰᱤᱥᱴ ᱱᱚᱰᱮ ᱠᱚᱭᱚᱜ ᱵᱟᱲᱟᱭ, ᱵᱟᱹᱫᱽ ᱵᱟᱭ ᱪᱟᱞᱟᱜ ᱠᱟᱱᱟ ᱵᱩᱰᱤᱥᱴ᱾ ᱱᱚᱛᱮ ᱨᱮ ᱢᱮᱱᱟᱭᱟ, ᱵᱟᱹᱫᱽ ᱪᱟᱞᱟᱜ ᱠᱟᱱᱟ᱾ ᱫᱟᱠᱟ ᱫᱮ, ᱫᱟᱠᱟ ᱫᱮ, ᱵᱩᱰᱤ, ᱫᱟᱠᱟ ᱫᱮ᱾ ᱩᱱᱤ ᱪᱮᱫ ᱥᱤᱯᱤᱭᱮᱫᱼᱟ? ᱥᱮᱛᱟᱜ ᱨᱮ ᱟᱹᱞᱩ ᱥᱤᱯᱤ᱾ ᱫᱟᱠᱟ ᱨᱮᱸᱜᱮᱡ ᱠᱟᱱᱟ, ᱩᱱ ᱜᱷᱟᱹᱲᱤᱡ ᱨᱮᱸᱜᱮᱡ ᱛᱮᱠᱚ ᱫᱚᱦᱚ ᱠᱟᱫᱤᱧᱟ᱾ ᱵᱟᱝᱠᱷᱟᱱ ᱡᱚᱢ ᱡᱟᱹᱯᱤᱫ ᱠᱟᱜ ᱠᱮᱭᱟ ᱱᱤᱛᱚᱜ ᱫᱚ᱾ ᱦᱟᱱᱟ ᱱᱟ ᱟᱲᱟᱜ ᱡᱚᱢ ᱥᱮ? ᱟᱪᱪᱷᱟ, ᱰᱟᱴᱟ ᱨᱮᱜᱮ ᱢᱟ ᱤᱭᱟᱹᱜ ᱠᱟᱱ᱾ ᱦᱟᱱᱟ ᱱᱟᱢ ᱡᱚᱢᱟ? ᱟᱢᱜᱮ ᱚᱠᱟ ᱞᱮᱠᱟᱢ ᱩᱛᱩ ᱠᱮᱫᱟ? ᱤᱱᱠᱟᱹᱧ ᱩᱛᱩ ᱠᱟᱜᱼᱟ᱾ ᱢᱟᱱᱮ ᱪᱮᱫ ᱠᱚ ᱢᱮᱥᱟ ᱟᱠᱟᱫᱟ? ᱵᱮᱸᱜᱟᱲ, ᱟᱹᱞᱩ᱾ ᱵᱮᱸᱜᱟᱲ, ᱟᱹᱞᱩ, ᱠᱩᱸᱫᱽᱨᱤ᱾ ᱫᱟᱠᱟ ᱡᱚᱢᱮ ᱛᱟᱵᱚᱱ ᱱᱚᱜᱼᱚᱭ ᱫᱟᱜ ᱢᱟᱹᱰᱤ᱾ ᱫᱟᱜ ᱢᱟᱹᱰᱤ᱾ ᱫᱟᱠᱟ ᱫᱚ ᱫᱟᱜ ᱢᱟᱹᱰᱤ ᱜᱮ᱾ ᱱᱚᱜᱼᱚᱭ ᱢᱩᱱᱜᱟᱹ ᱟᱲᱟᱜ ᱟᱹᱞᱩ᱾ ᱢᱩᱱᱜᱟᱹ ᱟᱲᱟᱜ ᱟᱹᱞᱩ᱾ ᱟᱨ ᱤᱧ ᱦᱟᱛ ᱨᱮ ᱟᱭᱴᱮᱢ ᱛᱤᱧ ᱱᱚᱜᱼᱚᱭ ᱵᱮᱸᱜᱟᱲ ᱵᱤᱞᱟᱹᱛᱤ, ᱵᱮᱸᱜᱟᱲ ᱟᱹᱞᱩ ᱟᱨ ᱠᱩᱸᱫᱽᱨᱤ ᱠᱚ ᱠᱟᱱᱟ᱾ ᱫᱟᱜ ᱢᱟᱹᱰᱤ ᱡᱚᱢ ᱞᱮᱜᱮ ᱵᱚᱱ ᱟᱨ ᱧᱟᱯᱟᱢᱟ ᱡᱚᱢ ᱯᱚᱨᱮ᱾ ᱱᱚᱜᱼᱚ ᱱᱚᱝᱠᱟ ᱦᱟᱸᱜ ᱥᱟᱡᱟᱣ ᱥᱟᱯᱲᱟᱣ ᱦᱩᱭ ᱠᱟᱱᱟ, ᱥᱟᱡᱽ ᱥᱟᱯᱲᱟᱣ ᱠᱟᱱᱟ᱾ ᱱᱚᱜᱼᱚ ᱱᱚᱝᱠᱟ ᱠᱟᱪᱟ ᱫᱷᱩᱛᱤ ᱟᱛᱮ ᱛᱮᱦᱮᱧ ᱫᱚ ᱛᱟᱵᱚᱱ᱾ ᱟᱨ ᱚᱠᱟ ᱛᱮᱦᱚᱸ ᱪᱟᱞᱟᱜ ᱠᱟᱱᱟ ᱛᱟᱵᱚᱱ ᱧᱮᱞ ᱵᱮᱰ ᱠᱟᱛᱮ᱾ ᱪᱚᱞᱚ᱾ ᱵᱟᱹᱫᱽ ᱠᱚ ᱪᱟᱞᱟᱜ ᱠᱟᱱᱟ, ᱵᱟᱹᱫᱽ᱾ ᱵᱟᱹᱫᱽ ᱪᱟᱞᱟᱜ ᱠᱟᱱᱟ᱾ ᱛᱟᱲᱟᱢ ᱛᱟᱲᱟᱢ ᱯᱟᱹᱴᱷᱩᱣᱟᱹ ᱵᱟᱹᱫᱽ ᱨᱮᱱᱟᱜ ᱛᱟᱲᱟᱢ ᱵᱟᱹᱫᱽ᱾ ᱵᱟᱹᱫᱽ ᱨᱮᱱᱟᱜ ᱵᱞᱚᱜ ᱛᱮᱦᱮᱧ ᱫᱚᱵᱚᱱ ᱧᱮᱞᱟ᱾ ᱪᱚᱞᱚ᱾ ᱧᱮᱞ ᱛᱟᱵᱚᱱ ᱯᱮ ᱵᱟᱹᱫᱽ ᱨᱮᱱᱟᱜ ᱵᱞᱚᱜ ᱪᱮᱫ ᱞᱮᱠᱟᱱ ᱛᱟᱜᱽᱲᱟᱜ ᱠᱟᱱᱟ ᱥᱮ ᱵᱟᱝ, ᱤᱱᱴᱟᱨᱮᱥᱴᱤᱝ ᱟᱜ ᱛᱤᱧᱟᱹ ᱵᱟᱹᱫᱽ ᱨᱮᱱᱟᱜ ᱵᱞᱚᱜ ᱫᱚ ᱛᱟᱵᱚᱱ᱾ ᱪᱚᱞᱚ ᱛᱚᱵᱮ ᱵᱚᱱ ᱪᱟᱞᱟᱣ ᱞᱮᱱ ᱜᱮ᱾ ᱯᱩᱨᱟᱹ ᱯᱩᱴᱠᱟᱹ᱾ ᱴᱚᱲᱚᱝ᱾ ᱛᱚ ᱵᱟᱹᱫᱽ ᱢᱟ ᱥᱮᱴᱮᱨ ᱦᱩᱭᱮᱱᱟ ᱛᱟᱵᱚᱱ᱾ ᱟᱨ ᱪᱮᱫ ᱞᱮᱠᱟ ᱞᱚᱥᱚᱫ ᱪᱟᱵᱟ ᱟᱠᱟᱫ ᱠᱚ ᱱᱚᱣᱟ ᱫᱚ ᱦᱚᱨ᱾ ᱵᱟᱹᱫᱽ ᱢᱟ ᱥᱮᱴᱮᱨᱚᱜ ᱠᱟᱱᱟ ᱛᱟᱵᱚᱱ᱾ ᱟᱨ ᱱᱚᱣᱟ ᱛᱚᱲᱟ ᱜᱟᱹᱰᱤ ᱛᱟᱵᱚᱱ᱾ ᱛᱚᱲᱟ ᱜᱟᱹᱰᱤ᱾ ᱱᱚᱣᱟ ᱜᱮ ᱨᱚᱦᱚᱭ ᱦᱩᱭᱩᱜᱼᱟ ᱛᱩᱫ ᱠᱟᱛᱮ᱾ ᱢᱚᱡᱟ ᱜᱮ ᱫᱟᱜ ᱠᱮᱫᱟ᱾ ᱵᱩᱡᱷᱟᱹᱜ ᱜᱮᱭᱟ, ᱨᱟᱵᱟᱝ ᱠᱷᱟᱱ ᱫᱚ ᱵᱟᱝ ᱵᱩᱡᱷᱟᱹᱜᱼᱟ᱾ ᱦᱟᱯᱮ ᱱᱚᱜᱼᱚ ᱱᱚᱝᱠᱟ ᱵᱟᱹᱫᱽ ᱨᱮᱫᱚ ᱛᱟᱲᱟᱢ ᱦᱩᱭᱩᱜᱼᱟ, ᱠᱤᱪᱷᱩ ᱠᱚᱪᱚ ᱞᱚᱥᱚᱫ ᱨᱮ᱾ ᱵᱟᱹᱫᱽ ᱠᱟᱹᱢᱤ ᱯᱮ ᱦᱤᱡᱩᱜ ᱠᱷᱟᱱ ᱫᱚ ᱱᱚᱜᱼᱚ ᱱᱚᱝᱠᱟ ᱠᱤᱪᱷᱩ ᱠᱚᱪᱚ᱾ ᱵᱟᱡᱟᱨ ᱨᱮ ᱪᱮᱫ ᱞᱮᱠᱟ ᱵᱩᱡᱷᱟᱹᱜ ᱠᱟᱱᱟ, ᱵᱟᱹᱫᱽ ᱨᱮ ᱪᱮᱫ ᱞᱮᱠᱟ ᱵᱩᱡᱷᱟᱹᱜ ᱠᱟᱱᱟ? ᱵᱟᱹᱫᱽ ᱨᱮ ᱚᱠᱟ ᱞᱮᱠᱟ ᱟᱨ ᱱᱚᱣᱟ ᱟᱨ ᱵᱟᱡᱟᱨ ᱨᱮ ᱚᱠᱟ ᱞᱮᱠᱟ ᱵᱩᱡᱷᱟᱹᱜᱼᱟ? ᱛᱚ ᱵᱟᱹᱫᱽ ᱨᱮᱫᱚ ᱱᱚᱜᱼᱚ ᱱᱚᱝᱠᱟ ᱯᱤᱪᱷᱟᱹ ᱯᱤᱪᱷᱟᱹ ᱦᱩᱭᱩᱜᱼᱟ ᱞᱚᱥᱚᱫ ᱨᱮ᱾ ᱞᱚᱥᱚᱫ ᱨᱮ ᱯᱤᱪᱷᱟᱹ ᱯᱤᱪᱷᱟᱹ ᱦᱩᱭᱩᱜᱼᱟ᱾ ᱯᱷᱮᱪᱚ ᱯᱷᱮᱪᱚ ᱠᱟᱨᱛᱟ ᱦᱮ᱾ ᱦᱳᱭ, ᱫᱤᱥᱚᱢ ᱠᱷᱚᱱ ᱟᱹᱰᱤ ᱛᱟᱜᱽᱲᱟ ᱧᱮᱞᱚᱜ ᱠᱟᱱᱟ᱾ ᱦᱟᱹᱨᱭᱟᱹᱲ ᱜᱮ ᱵᱟᱹᱠᱤ ᱧᱮᱞᱚᱜ ᱠᱟᱱᱟ ᱥᱮ᱾ ᱛᱟᱜᱽᱲᱟ ᱜᱮ᱾ ᱫᱟᱜ ᱠᱚ ᱪᱮᱦᱮᱞ ᱪᱮᱯᱮᱞ ᱠᱷᱟᱱ ᱩᱱᱟᱹᱜ ᱫᱚ ᱵᱟᱝ, ᱩᱱᱟᱹᱜ ᱫᱚ ᱵᱟᱭ ᱫᱟᱜ ᱠᱟᱜᱼᱟ, ᱢᱮᱱᱠᱷᱟᱱ ᱩᱱᱟᱹᱜ ᱦᱚᱲ ᱤᱱᱠᱟᱹ ᱱᱟᱥᱮ ᱱᱟᱥᱮ᱾ ᱱᱚᱣᱟ ᱠᱚᱨᱮ ᱫᱟᱜ ᱦᱚᱸ ᱵᱟᱭ ᱯᱮᱨᱮᱡ ᱟᱠᱟᱱᱟ, ᱫᱟᱜ ᱦᱚᱸ ᱵᱟᱭ ᱯᱮᱨᱮᱡ ᱟᱠᱟᱱᱟ ᱱᱚᱣᱟ ᱠᱚᱨᱮ᱾ ᱵᱟᱹᱫᱽ ᱠᱚᱨᱮ ᱜᱮ, ᱵᱟᱠᱷᱟᱱ ᱩᱱᱫᱤᱱ ᱫᱚ ᱫᱚᱢᱮ ᱫᱟᱜ ᱛᱟᱦᱮᱸ ᱥᱮ, ᱯᱩᱨᱟᱹ ᱯᱮᱨᱮᱡ ᱪᱟᱵᱟ ᱠᱚᱜ ᱛᱟᱦᱮᱱᱟ᱾ ᱱᱮᱛᱟᱨ ᱛᱮᱫᱚ ᱫᱤᱱ ᱫᱚ ᱟᱨ ᱱᱮᱛᱟᱨ ᱩᱱᱫᱤᱱᱟᱜ ᱫᱚ ᱟᱹᱰᱤ ᱛᱚᱯᱷᱟᱛ ᱜᱮᱭᱟ᱾ ᱵᱟᱭ ᱫᱟᱜ ᱟᱠᱟᱫ ᱥᱮ ᱩᱱᱟᱹᱜ ᱫᱟᱜ ᱜᱮ, ᱫᱟᱜ ᱞᱮᱠᱷᱟᱱ ᱯᱮᱨᱮᱡ ᱪᱟᱵᱟ ᱠᱚᱜᱼᱟ᱾ ᱱᱤᱛ ᱛᱮᱫᱚ ᱪᱟᱸᱫᱚ ᱵᱚᱸᱜᱟ ᱪᱮᱫ ᱮ ᱪᱤᱠᱟᱹᱭᱮᱫᱼᱟ, ᱛᱤᱥᱮ ᱫᱟᱜᱟ ᱵᱟᱝ ᱞᱟᱹᱭᱚᱜᱼᱟ᱾ ᱥᱟᱜᱟᱫ ᱠᱚ ᱢᱮᱱᱟᱜᱼᱟ᱾ ᱫᱟᱜ ᱫᱚ ᱯᱮᱨᱮᱡ ᱟᱠᱟᱱ ᱜᱮᱭᱟ᱾ ᱫᱟᱜ ᱦᱩᱭᱩᱜ, ᱨᱚᱦᱚᱭ ᱦᱩᱭᱩᱜᱼᱟ᱾ ᱯᱷᱟᱭᱱᱟᱞᱤ ᱵᱟᱹᱫᱽ ᱨᱮᱵᱚᱱ ᱟᱬᱜᱚ ᱟᱠᱟᱱᱟ᱾ ᱟᱨ ᱧᱮᱞ ᱞᱮᱜᱮ ᱵᱚᱱ ᱞᱚᱥᱚᱫ ᱨᱮ ᱪᱮᱫ ᱞᱮᱠᱟ ᱢᱚᱡᱟ᱾ ᱨᱚᱦᱚᱭ ᱦᱩᱭᱩᱜᱼᱟ, ᱨᱚᱦᱚᱭ ᱛᱮ᱾ ᱨᱚᱦᱚᱭ ᱫᱮᱠᱷᱟᱣ ᱯᱮ ᱛᱟᱵᱚᱱᱟ, ᱤᱧ ᱪᱮᱫ ᱞᱮᱠᱟᱧ ᱨᱚᱦᱚᱭᱟ᱾ ᱚᱠᱚᱭ ᱠᱚᱯᱮ ᱵᱟᱲᱟᱭᱟ ᱨᱚᱦᱚᱭ ᱛᱟᱵᱚᱱ, ᱚᱠᱚᱭ ᱠᱚᱯᱮ ᱨᱚᱦᱚᱭ ᱵᱟᱲᱟᱭ? ᱤᱧ ᱨᱚᱦᱚᱭ ᱜᱮ ᱛᱟᱵᱚᱱ᱾ ᱚᱠᱚᱭ ᱯᱮ ᱨᱚᱦᱚᱭᱟ? ᱞᱟᱹᱭ ᱛᱟᱵᱚᱱ ᱠᱚᱢᱮᱱᱴ ᱨᱮ, ᱚᱠᱚᱭ ᱯᱮ ᱨᱚᱦᱚᱭ ᱵᱟᱲᱟ ᱟᱠᱟᱫ? ᱤᱧ ᱫᱚ ᱥᱴᱟᱨᱴᱤᱝ ᱠᱮᱫ ᱨᱚᱦᱚᱭ ᱫᱚ ᱛᱟᱵᱚᱱ᱾ ᱱᱚᱜᱼᱚᱭ ᱧᱮᱞ ᱯᱮ, ᱫᱟᱜ ᱠᱚ ᱵᱟᱝ ᱥᱮ, ᱚᱸᱰᱮ ᱫᱚ ᱨᱚᱦᱚᱭ ᱦᱚᱸ ᱵᱟᱭ ᱜᱟᱱᱚᱜ ᱠᱟᱱ ᱛᱟᱦᱮᱱᱟ᱾ ᱠᱚᱢᱮᱱᱴ ᱯᱮ ᱟᱨ ᱟᱯᱮ ᱠᱚᱯᱮ ᱨᱚᱦᱚᱭ ᱟᱠᱟᱫ ᱛᱟᱵᱚᱱᱟ ᱥᱮ ᱵᱟᱝᱟ? ᱞᱟᱹᱭ ᱛᱟᱵᱚᱱ ᱯᱮ ᱠᱚᱢᱮᱱᱴ ᱨᱮ᱾ ᱚᱞ ᱞᱮᱠᱷᱟᱱ ᱞᱚᱜᱚᱱ ᱞᱚᱜᱚᱱ ᱥᱮ ᱯᱮ ᱨᱚᱦᱚᱭᱮᱫ ᱜᱮ ᱛᱟᱵᱚᱱᱟ? ᱨᱚᱦᱚᱭ ᱫᱟᱲᱮᱭᱟᱜᱼᱟ᱾ ᱚᱠᱚᱭ ᱠᱚᱯᱮ ᱨᱚᱦᱚᱭ ᱟᱠᱟᱫ ᱞᱟᱦᱟᱨᱮ? ᱟᱞᱮ ᱢᱟ ᱱᱚᱜᱼᱚ ᱱᱚᱝᱠᱟ ᱫᱟᱜ ᱜᱮ ᱵᱟᱭ ᱫᱟᱜᱮᱫ ᱛᱟᱦᱮᱸ ᱥᱮ᱾ ᱱᱚᱛᱮ ᱨᱮ ᱟᱭᱳ ᱨᱚᱦᱚᱭ ᱩᱱᱤ ᱛᱟᱵᱚᱱ᱾ ᱟᱨ ᱱᱚᱛᱮ ᱨᱮ ᱢᱮᱱᱟᱭᱟ ᱵᱟᱹᱦᱩ ᱱᱚᱜᱼᱚᱭ᱾ ᱟᱨ ᱦᱟᱯᱷ ᱯᱟᱨᱥᱮᱱ ᱨᱚᱦᱚᱭ ᱠᱟᱜ ᱟᱭᱳ ᱦᱚᱞᱟ᱾ ᱟᱨ ᱱᱚᱣᱟ ᱦᱟᱯᱷ ᱯᱟᱨᱥᱮᱱ ᱱᱚᱛᱮ ᱯᱩᱨᱟᱹᱣ ᱞᱮᱱᱠᱷᱟᱱ, ᱱᱚᱣᱟ ᱱᱚᱛᱮ ᱦᱟᱯᱷ ᱯᱟᱨᱥᱮᱱ ᱨᱚᱦᱚᱭ ᱞᱮᱠᱷᱟᱱ ᱜᱮ ᱱᱚᱣᱟ ᱵᱟᱹᱫᱽ ᱫᱚ ᱯᱩᱨᱟᱹᱜᱼᱟ᱾ ᱠᱟᱹᱴᱤᱡ ᱟᱨ ᱠᱟᱹᱴᱤᱡ ᱠᱷᱟᱱ ᱜᱮ ᱯᱩᱨᱟᱹᱜᱼᱟ ᱱᱚᱣᱟ ᱫᱚ᱾ ᱪᱟᱵᱟ ᱠᱮᱫᱟ᱾ ᱢᱤᱫᱴᱟᱝ ᱜᱮ, ᱢᱤᱫᱴᱟᱝ ᱜᱚᱝᱜᱷᱟ ᱧᱟᱢ ᱠᱟᱫᱮᱭᱟ, ᱢᱤᱫᱴᱟᱝ ᱢᱟᱛᱨᱚ᱾ ᱯᱷᱟᱥᱴ ᱴᱟᱭᱤᱢ ᱮᱠᱥᱯᱤᱨᱤᱭᱮᱱᱥ ᱦᱩᱭᱩᱜ ᱠᱟᱱ ᱛᱮ᱾ ᱢᱤᱫᱴᱟᱝ ᱢᱟᱛᱨᱚ ᱜᱚᱝᱜᱷᱟ ᱧᱟᱢ ᱠᱟᱫᱮᱭᱟ᱾ ᱱᱤᱭᱟᱹ ᱵᱟᱹᱫᱽ ᱜᱮ ᱵᱟᱞᱮ ᱯᱩᱨᱟᱹᱣ ᱫᱟᱲᱮᱭᱟᱜ ᱠᱟᱱᱟ, ᱞᱟᱸᱜᱟ ᱪᱟᱵᱟᱭᱮᱱᱟᱹᱧ ᱤᱧ ᱢᱟ᱾ ᱛᱮᱨᱮᱧ ᱦᱚᱸ ᱵᱟᱭ ᱞᱟᱸᱜᱟ ᱟᱠᱟᱱᱟ, ᱮᱠᱥᱯᱤᱨᱤᱭᱮᱱᱥ ᱦᱩᱭᱩᱜ ᱛᱮ᱾ ᱯᱩᱨᱟᱹ ᱜᱚᱢᱦᱮᱲ ᱜᱮ ᱵᱩᱡᱷᱟᱹᱜ ᱠᱟᱱᱟ ᱩᱫᱽᱜᱟᱹᱨ ᱛᱮ᱾ ᱵᱚᱥᱛᱟ ᱪᱮᱛᱟᱱ ᱛᱮᱧ ᱫᱚᱦᱚ ᱠᱟᱫᱟ᱾ ᱵᱟᱭ ᱫᱟᱹᱲ ᱪᱷᱩᱴᱟᱹᱣ ᱠᱟᱱ ᱛᱟᱹᱞᱤᱧᱟ, ᱵᱤᱛᱟᱹ ᱢᱟᱜ ᱦᱚᱪᱚᱭ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱱᱚᱰᱮ ᱟᱹᱛᱩ ᱫᱤᱥᱚᱢ ᱨᱮ ᱦᱮᱡ ᱠᱟᱛᱮ? ᱡᱟᱦᱟᱸ ᱛᱤᱥ ᱢᱟ ᱠᱟᱹᱢᱤ ᱦᱩᱭᱩᱜ ᱜᱮᱭᱟ ᱥᱮ, ᱚᱱᱟ ᱠᱷᱟᱹᱛᱤᱨ᱾ ᱟᱨ ᱠᱟᱹᱴᱤᱡ ᱵᱟᱹᱠᱤ ᱢᱮᱱᱟᱜᱼᱟ ᱯᱩᱨᱟᱹᱜ ᱞᱟᱹᱜᱤᱫ᱾ ᱠᱷᱚᱱᱟᱜ ᱦᱟᱛᱨᱟ ᱠᱷᱚᱱᱟᱜ ᱨᱚᱦᱚᱭ ᱟᱹᱜᱩ ᱠᱟᱜᱼᱟ ᱱᱚᱝᱠᱟ ᱱᱚᱝᱠᱟᱛᱮ ᱟᱫᱚ ᱠᱚᱢᱯᱞᱤᱴ ᱮᱱᱟ, ᱠᱟᱹᱴᱤᱡ ᱛᱟᱞᱟᱝ ᱢᱮᱱᱟᱜᱼᱟ᱾ ᱨᱚᱦᱚᱭ ᱞᱮᱠᱷᱟᱱ ᱠᱚᱢᱯᱞᱤᱴ ᱮᱱᱟ ᱵᱟᱹᱫᱽ ᱫᱚ᱾ ᱠᱚᱢᱯᱞᱤᱴ ᱮᱱᱟ ᱛᱟᱵᱚᱱ ᱱᱤᱭᱟᱹ ᱵᱟᱹᱫᱽ ᱫᱚ᱾ ᱱᱤᱛᱚᱜ ᱫᱚ ᱱᱮᱠᱥᱴ ᱵᱟᱹᱫᱽ ᱨᱮᱵᱚᱱ ᱪᱟᱞᱟᱜᱼᱟ ᱨᱚᱦᱚᱭ ᱞᱟᱹᱜᱤᱫ᱾ ᱱᱮᱠᱥᱴ ᱵᱟᱹᱫᱽ ᱨᱮ ᱦᱚᱨ ᱤᱧ ᱟᱫ ᱠᱮᱫ ᱛᱟᱵᱚᱱᱟ ᱤᱧ᱾ ᱚᱠᱟᱨᱮ ᱜᱚᱝᱜᱷᱟ? ᱜᱚᱝᱜᱷᱟ, ᱜᱚᱝᱜᱷᱟ ᱱᱩᱠᱤᱱ ᱫᱚ ᱤᱭᱟᱹ ᱨᱮ, ᱜᱚᱢᱦᱟ ᱨᱮ ᱜᱚᱝᱜᱷᱟ ᱫᱚᱠᱚ ᱯᱤᱴᱷᱟᱹ ᱠᱚᱣᱟ ᱵᱚᱱ᱾ ᱜᱚᱢᱦᱟ ᱨᱮ ᱯᱤᱴᱷᱟᱹ ᱦᱩᱭᱩᱜᱼᱟ, ᱜᱚᱢᱦᱟ ᱯᱤᱴᱷᱟᱹ᱾ ᱩᱠᱩᱨᱤᱡ ᱟᱨ ᱢᱤᱫᱴᱟᱝ ᱩᱠᱩᱨᱤᱡ? ᱩᱠᱩᱨᱤᱡ ᱟᱨ ᱢᱤᱫᱴᱟᱝ, ᱢᱤᱫᱴᱟᱝ ᱜᱮ ᱛᱟᱦᱮᱸ᱾ ᱩᱠᱩᱨᱤᱡ? ᱟᱨ ᱢᱤᱫᱴᱮᱱ ᱱᱚᱰᱮ ᱠᱩᱲᱤ᱾ ᱫᱮᱣᱜᱷᱚᱨ ᱯᱮ ᱵᱚᱞᱚᱭᱮᱱᱟ᱾ ᱠᱩᱲᱤ, ᱠᱩᱲᱤ᱾ ᱟᱨ ᱱᱚᱰᱮ ᱫᱚ? ᱟᱹᱜᱩᱭᱟᱢ᱾ ᱜᱚᱝᱜᱷᱟ᱾ ᱜᱚᱝᱜᱷᱟ ᱵᱷᱟᱹᱭ, ᱜᱚᱝᱜᱷᱟ᱾ ᱜᱚᱝᱜᱷᱟ ᱦᱟᱞᱟᱝ ᱫᱚᱢᱮᱧ ᱪᱟᱞᱟᱜ ᱠᱟᱱᱟ᱾ ᱦᱟᱹᱱᱤ, ᱦᱟᱹᱱᱤ᱾ ᱛᱤᱨᱮ? ᱦᱟᱹᱱᱤ ᱢᱟᱲᱟᱝ ᱨᱮ᱾ ᱛᱤᱨᱮ? ᱦᱟᱹᱱᱤ, ᱦᱟᱹᱱᱤ, ᱦᱟᱹᱱᱤ᱾ ᱦᱮᱸᱫᱮ ᱜᱮ᱾ ᱦᱳᱭ, ᱱᱚᱰᱮ᱾ ᱜᱚᱝᱜᱷᱟ ᱦᱟᱞᱟᱝ ᱦᱩᱭᱩᱜ ᱠᱟᱱ ᱱᱤᱛᱚᱜ ᱫᱚ, ᱜᱚᱝᱜᱷᱟ᱾ ᱢᱟᱲᱟᱝ ᱨᱮᱱᱟᱜ ᱵᱟᱹᱫᱽ ᱧᱮᱞ ᱧᱟᱢ ᱫᱟᱲᱮᱭᱟᱜ ᱠᱟᱱ ᱜᱮ ᱛᱟᱵᱚᱱ᱾ ᱥᱟᱱᱟᱢ ᱢᱟᱲᱟᱝ ᱟᱨ ᱚᱱᱟ ᱠᱚ ᱛᱟᱭᱚᱢ ᱛᱮ᱾ ᱱᱚᱜᱼᱚ ᱜᱮ ᱛᱟᱵᱚᱱ ᱱᱤᱛᱚᱜ ᱵᱚᱱ ᱨᱚᱦᱚᱭᱟ, ᱨᱚᱦᱚᱭᱟᱠᱤᱱ ᱦᱟᱸᱜ ᱟᱭᱳ ᱛᱟᱹᱠᱤᱱ᱾ ᱤᱱᱟᱹᱜ ᱟᱛᱨᱟ ᱜᱮᱞᱮ ᱯᱩᱨᱟᱹᱣ ᱠᱟᱜᱼᱟ᱾ ᱤᱱᱠᱟᱹᱛᱮ ᱦᱟᱥᱟ ᱞᱮ ᱪᱷᱟᱴᱟᱣ᱾ ᱟᱨ ᱞᱟᱸᱜᱟ ᱦᱩᱭᱱᱟ, ᱪᱟᱵᱟᱭᱮᱱᱟ ᱛᱚᱲᱟ ᱦᱚᱸ, ᱛᱩᱫᱟᱜ ᱛᱚᱲᱟ ᱪᱟᱵᱟᱭᱮᱱᱟ ᱥᱮ, ᱮᱱᱠᱷᱟᱱ ᱵᱟᱝ ᱯᱩᱨᱟᱹᱣ ᱞᱮᱱᱟ, ᱟᱛᱨᱟ ᱜᱮ ᱱᱟᱜ ᱤᱱᱠᱟᱹᱛᱮ, ᱱᱤᱝᱠᱟᱹᱛᱮ, ᱤᱱᱠᱟᱹᱛᱮ ᱥᱚᱡᱷᱮ ᱤᱱᱠᱟᱹᱛᱮ᱾ ᱵᱟᱠᱷᱟᱡ ᱫᱚ ᱮᱱᱮ ᱮᱱᱮ ᱛᱮᱜᱮ ᱵᱚᱱ ᱨᱚᱦᱚᱭ ᱪᱟᱵᱟ ᱠᱮᱜᱼᱟ᱾ ᱮᱱᱠᱷᱟᱱ ᱫᱚ ᱯᱩᱨᱟᱹ ᱠᱚᱜ ᱜᱮ᱾ ᱟᱛᱨᱟ ᱫᱚ ᱦᱩᱱᱟᱹᱝ 0.5% ᱫᱚ ᱦᱩᱱᱟᱹᱝ ᱨᱚᱦᱚᱭ ᱯᱩᱨᱟᱹᱣ ᱠᱚᱜᱼᱟ᱾ ᱩᱱᱤ ᱢᱤᱫᱴᱤᱡ ᱵᱚᱞᱚᱱ ᱠᱟᱱ, ᱩᱱᱤ᱾ ᱪᱤᱞᱤ ᱠᱚ ᱢᱮᱛᱟᱜᱼᱟ? इसको क्या बोलते हैं हिंदी में? बताओ कमेंट में, हिंदी में क्या बोलते हैं, इसको क्या कहते हैं? ᱠᱟᱱᱟ ᱵᱷᱟᱭ, ᱟᱫᱚ ᱩᱴᱷᱟᱹᱣ ᱦᱩᱭᱩᱜᱼᱟ ᱵᱟᱹᱭ ᱵᱟᱹᱭ ᱛᱮᱜᱮ᱾ ᱪᱮᱫ ᱮ ᱟᱹᱜᱩ ᱠᱮᱜᱼᱟᱭ ᱟᱭᱳ? ᱦᱟᱹᱱᱤ ᱟᱭᱳ ᱟᱹᱜᱩ ᱠᱮᱜᱼᱟᱭ, ᱪᱮᱫ ᱮ ᱟᱹᱜᱩ ᱠᱮᱜᱼᱟ? ᱪᱮᱫ ᱠᱚ ᱟᱹᱜᱩ ᱠᱮᱜᱼᱟ ᱟᱵᱚ? ᱩᱱᱟᱹᱜ ᱰᱷᱮᱨᱮᱢ ᱫᱤᱯᱤᱞ ᱠᱮᱫ ᱫᱚ᱾ ᱠᱷᱟᱹᱡᱟᱹᱲᱤ ᱵᱚᱥᱛᱟ ᱢᱤᱫᱴᱟᱝ ᱢᱚᱝᱜᱚᱞᱵᱟᱨ ᱦᱟᱴ ᱠᱷᱚᱱᱟᱜ ᱟᱹᱜᱩ ᱠᱟᱭ᱾ ᱠᱷᱟᱹᱡᱟᱹᱲᱤ ᱵᱚᱥᱛᱟ᱾ ᱟᱨ ᱪᱮᱫ ᱮᱢ ᱟᱹᱜᱩ ᱠᱮᱫᱟ? ᱦᱚᱛᱚᱫ ᱟᱹᱜᱩ ᱠᱟᱜᱼᱟ᱾ ᱦᱚᱛᱚᱫ 20 ᱴᱟᱠᱟ᱾ 20 ᱴᱟᱠᱟ ᱠᱟᱛᱮ᱾ 1 ᱠᱤᱞᱳ ᱠᱷᱚᱱ ᱡᱟᱹᱥᱛᱤ ᱛᱚ, 2 ᱠᱤᱞᱳ ᱦᱩᱭᱩᱜᱼᱟ᱾ 20 ᱴᱟᱠᱟ ᱛᱮᱱᱟᱜ ᱦᱚᱛᱚᱫ ᱟᱹᱜᱩ ᱠᱟᱜᱼᱟ᱾ ᱡᱟᱹᱥᱛᱤᱭᱟ, 2 ᱠᱤᱞᱳ ᱠᱷᱚᱱᱟᱜ, 2 ᱠᱤᱞᱳ ᱠᱷᱚᱱ ᱡᱟᱹᱥᱛᱤᱭᱟ ᱱᱚᱣᱟ ᱦᱚᱛᱚᱫ, 20 ᱴᱟᱠᱟ ᱛᱮ᱾ ᱟᱨ ᱪᱮᱫ ᱠᱚ ᱟᱹᱜᱩ ᱠᱟᱜᱼᱟ? ᱠᱚ ᱥᱟᱢᱟᱱ ᱠᱚ ᱦᱟᱴ᱾ ᱪᱮᱫ ᱠᱟᱱᱟ? ᱱᱚᱰᱮ ᱢᱮᱱᱟᱜ ᱠᱚᱣᱟ ᱦᱟᱹᱠᱩ᱾ ᱛᱮᱦᱮᱧ ᱫᱚ ᱢᱚᱝᱜᱚᱞᱵᱟᱨ ᱦᱟᱴ ᱠᱷᱚᱱ ᱦᱟᱹᱠᱩ, ᱦᱟᱯᱛᱟ ᱨᱮ ᱢᱤᱫ ᱫᱷᱟᱣ ᱦᱟᱹᱠᱩ ᱟᱹᱰᱤ ᱫᱤᱱ ᱯᱚᱨᱮ ᱡᱚᱢ ᱦᱩᱭᱩᱜᱼᱟ᱾ ᱟᱨ ᱥᱟᱵᱚᱱ, ᱥᱟᱨᱟᱯ ᱟᱨ ᱥᱟᱵᱚᱱ ᱢᱮᱱᱟᱜᱼᱟ᱾ ᱟᱨ ᱥᱩᱱᱩᱢ ᱢᱟ ᱵᱟᱹᱧ ᱟᱹᱜᱩ ᱞᱮᱫ ᱫᱚ, ᱦᱤᱲᱤᱧ ᱠᱮᱫ ᱫᱚ᱾ ᱚᱡᱚᱜ ᱥᱟᱵᱚᱱ᱾ ᱛᱟᱦᱮᱸ ᱠᱟᱱᱟ ᱪᱮᱫ ᱪᱚᱝ᱾ ᱥᱩᱱᱩᱢ ᱫᱚ ᱵᱟᱹᱧ ᱟᱹᱜᱩ ᱞᱮᱫ ᱫᱚ᱾ ᱚᱡᱚᱜ ᱥᱟᱵᱚᱱ, ᱞᱩᱜᱽᱲᱤ ᱥᱟᱵᱚᱱ, ᱵᱟᱹᱴᱤ ᱥᱟᱵᱚᱱ, ᱡᱚᱛᱚᱣᱟᱜ ᱢᱮᱱᱟᱜᱼᱟ ᱱᱚᱰᱮ᱾ ᱱᱚᱣᱟ ᱨᱮ ᱢᱮᱱᱟᱜᱼᱟ ᱱᱚᱰᱮ᱾ ᱟᱨ ᱪᱮᱫ ᱮᱢ ᱟᱹᱜᱩ ᱠᱮᱫᱟ? ᱞᱟᱹᱰᱩ᱾ ᱞᱟᱹᱰᱩ ᱟᱹᱜᱩ ᱛᱚᱨᱟ ᱟᱠᱟᱫ, ᱞᱟᱹᱰᱩ᱾ ᱪᱮᱫ ᱞᱟᱹᱰᱩ ᱠᱟᱱᱟ? ᱧᱮᱞ ᱞᱮᱜᱮ ᱥᱮ᱾ ᱦᱮᱸ, ᱞᱟᱲᱟᱭ ᱢᱮ᱾ ᱯᱚᱠᱚᱲᱤ᱾ ᱯᱚᱠᱚᱲᱤ᱾ ᱥᱮᱣ᱾ ᱥᱮᱣ, ᱥᱮᱣ ᱟᱨ ᱱᱚᱣᱟ ᱥᱮᱣ᱾ ᱛᱤᱱᱟᱹᱜ ᱠᱟᱛᱮ ᱱᱚᱣᱟ? 50 ᱴᱟᱠᱟ᱾ 50 ᱴᱟᱠᱟ᱾ ᱚᱱᱟ ᱯᱚᱠᱚᱲᱤ᱾ 10 ᱴᱟᱠᱟ᱾ ᱟᱨ ᱱᱚᱣᱟ? 20 ᱴᱟᱠᱟ᱾ ᱪᱮᱫ ᱠᱟᱱᱟ? ᱜᱳᱞ ᱜᱳᱞ ᱠᱟᱱᱟ᱾ ᱪᱚᱯ ᱠᱟᱱᱟ᱾ ᱪᱚᱯ ᱠᱟᱱᱟ ᱥᱮ? ᱪᱚᱯ ᱠᱟᱱᱟ᱾ ᱪᱚᱯ ᱢᱮᱱᱟᱜᱼᱟ ᱱᱚᱰᱮ, ᱪᱚᱯ᱾ ᱥᱤᱵᱤᱞᱟᱜ ᱠᱟᱱᱟ ᱥᱮ? ᱦᱮᱲᱮᱢᱟᱜ ᱠᱟᱱᱟ? ᱥᱤᱵᱤᱞᱟᱜ ᱠᱟᱱᱟ? ᱥᱤᱵᱤᱞᱟᱜ ᱠᱟᱱᱟ ᱥᱮ? ᱚᱱᱟ ᱦᱮᱲᱮᱢᱟᱜ᱾ ᱥᱤᱸᱜᱟᱹᱲᱟ ᱜᱮ ᱢᱤᱴᱷᱟ ᱵᱟᱞᱟ ᱠᱟᱱᱟ, ᱥᱤᱵᱤᱞ᱾ ᱟᱫᱚ ᱢᱤᱠᱥᱪᱟᱨ᱾ ᱟᱫᱚ ᱢᱤᱠᱥᱪᱟᱨ᱾ ᱡᱚᱢᱟᱜ ᱜᱮ ᱡᱟᱹᱥᱛᱤ᱾ ᱚᱱᱟ ᱪᱮᱫ ᱠᱚ ᱮᱢᱟ ᱠᱚ? ᱫᱟᱱᱛ ᱠᱟᱱᱛᱤ᱾ ᱛᱤᱱᱟᱹᱜ ᱫᱟᱢ ᱱᱚᱣᱟ? ᱦᱳᱭ᱾ 50 ᱴᱟᱠᱟᱧ ᱮᱢᱟᱫᱮ ᱠᱷᱟᱱ᱾ ᱫᱟᱱᱛ ᱠᱟᱱᱛᱤ ᱠᱟᱱᱟ᱾ ᱵᱨᱟᱥ ᱦᱟᱛᱟᱣ ᱠᱟᱱᱟ, ᱚᱱᱟ 20 ᱴᱟᱠᱟ ᱫᱟᱢ ᱱᱚᱣᱟ᱾ ᱦᱟᱸᱰᱮ ᱩᱱᱟᱹᱜ ᱰᱷᱮᱨ ᱵᱨᱟᱥ ᱢᱮᱱᱟᱜᱼᱟ᱾ ᱱᱚᱣᱟ ᱠᱚ ᱛᱤᱱᱟᱹᱜ ᱰᱷᱮᱨ ᱞᱟᱹᱰᱩ ᱠᱚᱜᱮ ᱟᱨ ᱩᱛᱩ ᱠᱚ᱾ ᱯᱮᱸᱭᱟᱡᱽ ᱠᱚ, ᱨᱟᱹᱥᱩᱱ ᱠᱚ᱾ ᱯᱮᱸᱭᱟᱡᱽ, ᱨᱟᱹᱥᱩᱱ ᱠᱚ ᱢᱮᱱᱟᱜᱼᱟ, ᱵᱤᱞᱟᱹᱛᱤ ᱠᱚ, ᱟᱹᱞᱩ ᱠᱚ, ᱢᱟᱹᱨᱤᱪ ᱠᱚ ᱢᱮᱱᱟᱜᱼᱟ, ᱤᱱᱟᱹ ᱠᱚᱜᱮ ᱛᱟᱵᱚᱱ᱾ ᱟᱨ ᱛᱮᱦᱮᱧᱟᱜ ᱢᱚᱝᱜᱚᱞᱵᱟᱨ ᱦᱟᱴ ᱨᱮᱱᱟᱜ ᱥᱚᱣᱫᱟ᱾ ᱥᱟᱥᱟᱝ᱾ ᱥᱟᱥᱟᱝ ᱫᱚ ᱜᱩᱨᱤᱡ ᱛᱟᱢ ᱪᱚ᱾ ᱪᱮᱫ ᱠᱚᱨᱮᱧ ᱮᱢ ᱦᱟᱸᱜ ᱫᱤᱱ ᱫᱚ ᱠᱚ᱾ ᱯᱩᱭᱥᱟᱹ ᱠᱚᱞᱤᱧ ᱮᱢ ᱠᱮᱫ ᱱᱟ, ᱟᱨ ᱯᱮᱨᱮᱡ ᱫᱚ ᱥᱟᱢᱵᱟᱣ ᱞᱮᱫ ᱟᱹᱧ ᱥᱮ ᱵᱟᱝ? ᱦᱟᱛᱟᱣ ᱨᱮ ᱯᱩᱭᱥᱟᱹ᱾ ᱟᱪᱪᱷᱟ, ᱚᱱᱠᱟᱢ ᱫᱚᱦᱚ ᱠᱟᱜᱼᱟ᱾ ᱦᱟᱴᱟᱜ ᱨᱮ ᱤᱭᱟᱹ᱾ ᱟᱨ ᱫᱚ ᱛᱟᱵᱚᱱ ᱟᱨ ᱠᱚᱢ ᱥᱚᱢ ᱛᱮᱫᱚ ᱵᱟᱝ ᱦᱩᱭᱩᱜ ᱠᱟᱱᱟ ᱪᱮᱫ ᱩᱛᱩ ᱠᱚᱫᱚ ᱩᱱᱫᱤᱱ ᱞᱮᱠᱟ ᱫᱚ᱾ ᱦᱟᱹᱠᱩᱭ ᱪᱮᱫ ᱤᱭᱟᱹ ᱠᱮᱫ ᱛᱟᱠᱚᱣᱟ, ᱠᱚᱪᱟᱜ, ᱪᱚᱠᱟᱜ, ᱪᱚᱠᱟᱜ, ᱪᱮᱫ ᱠᱚ ᱞᱟᱹᱭᱟ? ᱪᱚᱠᱟᱜ ᱛᱟᱠᱚ᱾ ᱪᱤᱭᱟᱹᱜ ᱛᱟᱠᱚ ᱚᱪᱚᱜ ᱠᱮᱫ ᱛᱟᱠᱚᱣᱟ, ᱥᱟᱯᱷᱟ ᱠᱮᱫ ᱠᱚᱣᱟᱭ ᱵᱩᱰᱷᱤ᱾ ᱦᱟᱹᱠᱩ ᱯᱷᱨᱟᱭ ᱪᱷᱩᱴᱟᱹᱣ ᱠᱟᱱ ᱛᱟᱵᱚᱱᱟ, ᱧᱮᱞ ᱯᱮ᱾ ᱦᱳᱭ, ᱪᱷᱩᱴᱟᱹᱣ ᱠᱟᱱᱟ, ᱦᱟᱹᱠᱩ ᱯᱷᱨᱟᱭ ᱠᱚᱣᱟ᱾ ᱫᱟᱠᱟ ᱠᱚ ᱡᱚᱢ ᱵᱟᱲᱟ ᱦᱩᱭᱱᱟ ᱟᱨ ᱡᱚᱢ ᱠᱟᱛᱮ ᱡᱤᱨᱟᱹᱣ ᱦᱩᱭ ᱠᱟᱱᱟ᱾ ᱟᱨ ᱱᱚᱛᱮ ᱨᱮ ᱵᱩᱲᱦᱤ ᱡᱚᱡᱚᱢ ᱠᱟᱱ ᱜᱮᱭᱟ, ᱜᱚᱲᱚᱢ ᱵᱩᱲᱦᱤ᱾ ᱜᱚᱲᱚᱢ ᱵᱩᱲᱦᱤ ᱡᱚᱡᱚᱢ ᱠᱟᱱ ᱜᱮᱭᱟ ᱫᱟᱠᱟ᱾ ᱟᱹᱣᱨᱤ ᱡᱚᱢ ᱩᱛᱟᱹᱨ, ᱟᱞᱮ ᱡᱚᱢ ᱦᱩᱭ ᱠᱮᱜᱼᱟᱹᱧ ᱟᱨ ᱟᱭᱳ ᱵᱟᱭ ᱧᱟᱢ ᱟᱠᱟᱫ᱾ ᱧᱩᱛ ᱨᱮ ᱡᱚᱡᱚᱢ ᱠᱟᱱᱟ᱾ ᱱᱚᱝᱠᱟ ᱫᱩᱲᱩᱵ ᱵᱟᱲᱟ ᱦᱩᱭ ᱠᱟᱱᱟ, ᱟᱨᱟᱢ ᱦᱩᱭ ᱠᱟᱱᱟ ᱫᱟᱠᱟ ᱡᱚᱢ ᱠᱟᱛᱮ᱾ ᱟᱨ ᱛᱟᱵᱚᱱ ᱟᱯᱮ ᱠᱚ ᱪᱮᱫ ᱠᱚᱯᱮ ᱪᱤᱠᱟᱹ ᱵᱟᱲᱟᱭᱮᱫ ᱛᱟᱵᱚᱱᱟ? ᱫᱟᱠᱟ ᱯᱮ ᱡᱚᱢ ᱠᱮᱫ ᱛᱟᱵᱚᱱᱟ ᱥᱮ ᱟᱹᱣᱨᱤ? ᱠᱚᱢᱮᱱᱴ ᱨᱮ ᱚᱞ ᱛᱟᱵᱚᱱ ᱯᱮ᱾ ᱟᱨ ᱪᱮᱫ ᱞᱮᱠᱟ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ ᱥᱮ ᱵᱷᱞᱚᱜ ᱠᱚ, ᱠᱚᱢᱮᱱᱴ ᱨᱮ ᱚᱞ ᱛᱟᱵᱚᱱ ᱯᱮ ᱚᱱᱟ ᱦᱚᱸ᱾ ᱟᱨ ᱛᱮᱦᱮᱧ ᱫᱚ ᱱᱤᱝᱠᱟᱹ ᱜᱮ ᱛᱟᱵᱚᱱᱟ, ᱟᱨᱦᱚᱸ ᱱᱚᱝᱠᱟ ᱜᱮ ᱟᱜᱟᱢ ᱱᱮᱠᱥᱴ ᱵᱷᱞᱚᱜ ᱨᱮᱵᱚᱱ ᱧᱟᱯᱟᱢᱟ᱾ ᱢᱟ ᱛᱚᱵᱮ ᱠᱷᱟᱱ ᱱᱤᱛᱚᱜ ᱫᱚ ᱱᱤᱝᱠᱟᱹ ᱜᱮ, ᱜᱩᱰ ᱱᱟᱭᱤᱴ, ᱥᱟᱹᱜᱩᱱ ᱧᱤᱫᱟᱹ, ᱵᱟᱭ ᱵᱟᱭ᱾